ᱦᱮᱞᱳ ᱜᱟᱛᱮ ᱠᱚ, ᱛᱮᱦᱮᱧ ᱟᱯᱮ ᱵᱟᱠᱷᱨᱟ ᱤᱧ ᱟᱹᱰᱤ ᱢᱟᱨᱟᱝ ᱤᱱᱯᱷᱚᱨᱢᱮᱥᱚᱱ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱤᱱᱯᱷᱚᱨᱢᱮᱥᱚᱱ ᱫᱚ, ᱱᱚᱣᱟ ᱠᱟᱛᱷᱟ ᱫᱚ ᱥᱯᱮᱥᱟᱞ ᱨᱟᱭᱨᱚᱝᱯᱩᱨ ᱟᱨ ᱵᱟᱝᱠᱷᱟᱱ ᱪᱟᱭᱵᱟᱥᱟ ᱚᱱᱟ ᱥᱩᱨ ᱥᱩᱯᱩᱨ ᱨᱮᱱ ᱦᱚᱲ ᱠᱚ ᱵᱟᱠᱷᱨᱟ ᱠᱟᱱᱟ, ᱟᱨ ᱩᱱᱠᱩ ᱜᱮᱠᱚ ᱵᱩᱡᱷᱟᱹᱣ ᱫᱟᱲᱮᱭᱟᱜᱼᱟ᱾ ᱛᱚ ᱠᱟᱛᱷᱟ ᱫᱚ ᱪᱮᱫ ᱠᱟᱱᱟ ᱥᱮ, ᱦᱚᱞᱟ, ᱢᱮᱱᱫᱚ ᱦᱚᱞᱟ 7 ᱛᱟᱹᱨᱤᱠᱷ ᱠᱷᱚᱱ ᱢᱤᱫᱴᱟᱝ ᱩᱰᱟᱹᱜ ᱜᱟᱹᱰᱤ ᱟᱹᱰᱤ ᱞᱟᱛᱟᱨ ᱞᱟᱛᱟᱨ ᱛᱮ ᱩᱰᱟᱹᱣ ᱵᱟᱲᱟᱭ ᱠᱟᱱᱟ, ᱢᱮᱱᱫᱚ ᱟᱹᱰᱤ ᱞᱳ ᱟᱞᱴᱤᱪᱩᱰ ᱛᱮ ᱩᱰᱟᱹᱣ ᱵᱟᱲᱟᱭ ᱠᱟᱱᱟ᱾ ᱛᱚ ᱡᱟᱦᱟᱸᱭ ᱯᱮ ᱚᱱᱟ ᱯᱮ ᱫᱷᱮᱭᱟᱱ ᱟᱠᱟᱫ ᱠᱷᱟᱱ ᱫᱚ ᱢᱟ ᱵᱟᱰᱟᱭ ᱫᱟᱲᱮᱭᱟᱜᱼᱟ ᱯᱮ ᱚᱱᱟ ᱠᱟᱛᱷᱟ᱾ ᱛᱚ ᱛᱮᱦᱮᱧ ᱢᱟ ᱱᱚᱝᱠᱟᱭᱮᱱᱟ ᱥᱮ, ᱟᱞᱮ ᱟᱹᱛᱩ ᱪᱮᱛᱟᱱ ᱛᱮᱜᱮ ᱥᱮᱱ ᱮᱱᱟ, ᱢᱮᱱᱫᱚ ᱟᱹᱰᱤ ᱞᱟᱛᱟᱨ ᱛᱮ ᱩᱛᱟᱹᱨ ᱥᱮᱱ ᱟᱠᱟᱱᱟ᱾ ᱚᱱᱟ ᱫᱚ ᱥᱮᱥᱱᱟ ᱠᱳᱢᱯᱟᱱᱤ ᱨᱮᱭᱟᱜ ᱩᱰᱟᱹᱜ ᱜᱟᱹᱰᱤ ᱠᱟᱱᱟ, ᱥᱮᱥᱱᱟ ᱜᱨᱟᱱᱰ ᱠᱟᱨᱟᱵᱷᱟᱱ ᱧᱩᱛᱩᱢ ᱩᱰᱟᱹᱜ ᱜᱟᱹᱰᱤ ᱠᱟᱱᱟ᱾ ᱟᱨ ᱚᱱᱟ ᱡᱟᱦᱟᱸ ᱠᱳᱢᱯᱟᱱᱤ ᱨᱮᱭᱟᱜ, ᱢᱮᱱᱫᱚ ᱡᱟᱦᱟᱸᱭ ᱠᱳᱢᱯᱟᱱᱤ ᱚᱱᱟ ᱩᱰᱟᱹᱜ ᱜᱟᱹᱰᱤ ᱩᱰᱟᱹᱣᱮᱫᱼᱟᱭ, ᱵᱟᱝᱠᱷᱟᱱ ᱡᱟᱦᱟᱸᱭ ᱚᱱᱮᱫᱼᱟ, ᱚᱱᱟ ᱠᱳᱢᱯᱟᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱮᱠᱥᱠᱟᱞᱤᱵᱚᱨ᱾ ᱟᱨ ᱡᱩᱫᱤ ᱩᱱᱤ ᱮᱠᱥᱠᱟᱞᱤᱵᱚᱨ ᱠᱳᱢᱯᱟᱱᱤ ᱵᱟᱨᱮᱛᱮ ᱡᱩᱫᱤ ᱯᱮ ᱥᱟᱨᱪᱟ ᱜᱩᱜᱩᱞ ᱨᱮ, ᱮᱱᱠᱷᱟᱱ ᱫᱚᱯᱮ ᱵᱟᱰᱟᱭ ᱫᱟᱲᱮᱭᱟᱜᱼᱟ ᱚᱱᱟ ᱠᱳᱢᱯᱟᱱᱤ ᱪᱮᱫ ᱮ ᱠᱟᱹᱢᱤᱭᱟ ᱢᱮᱱᱛᱮ᱾ ᱚᱱᱟ ᱩᱰᱟᱹᱜ ᱜᱟᱹᱰᱤ ᱨᱮᱭᱟᱜ ᱱᱚᱢᱵᱚᱨ ᱫᱚ ᱦᱩᱭᱩᱜ ᱠᱟᱱᱟ VHZKA᱾ ᱱᱚᱣᱟ ᱠᱳᱢᱯᱟᱱᱤ ᱫᱚ ᱟᱵᱚ ᱡᱟᱦᱟᱸ ᱛᱤᱱᱟᱹᱜ ᱜᱮ ᱱᱚᱣᱟ ᱵᱩᱨᱩ ᱠᱚᱨᱮ ᱡᱟᱦᱟᱸ ᱛᱤᱱᱟᱹᱜ ᱜᱮ ᱢᱤᱱᱟᱨᱮᱞ ᱠᱚ ᱢᱮᱱᱟᱜᱼᱟ, ᱡᱟᱦᱟᱸ ᱛᱤᱱᱟᱹᱜ ᱜᱮ ᱱᱮᱪᱟᱨᱟᱞ ᱨᱤᱥᱳᱨᱥ ᱠᱚ ᱢᱮᱱᱟᱜᱼᱟ, ᱡᱟᱦᱟᱸ ᱞᱮᱠᱟ ᱟᱭᱨᱚᱱ ᱳᱨ ᱟᱨ ᱵᱟᱝᱠᱷᱟᱱ ᱠᱚᱭᱮᱞ ᱠᱚ ᱟᱨ ᱵᱟᱝᱠᱷᱟᱱ ᱮᱴᱟᱜ ᱚᱱᱠᱟᱜᱮ ᱢᱤᱱᱟᱨᱮᱞ ᱠᱚ ᱢᱮᱱᱟᱜᱼᱟ ᱥᱮ, ᱛᱚ ᱚᱱᱟ ᱠᱚᱨᱮᱱᱟᱜ ᱮ ᱥᱚᱨᱵᱷᱮᱭᱟ᱾ ᱛᱚ ᱪᱮᱛᱟᱱ ᱠᱷᱚᱱ ᱜᱮ ᱥᱚᱨᱵᱷᱮᱭᱟᱭ᱾ ᱡᱩᱫᱤ ᱢᱮᱯ ᱨᱮᱵᱚᱱ ᱧᱮᱞᱟ, ᱮᱱᱠᱷᱟᱱ ᱫᱚ ᱥᱮ ᱱᱚᱜᱼᱚ ᱱᱚᱸᱰᱮ ᱧᱮᱞ ᱯᱮ, ᱱᱚᱜᱼᱚ ᱱᱟ ᱮᱞᱟᱠᱟ ᱨᱮ ᱱᱚᱣᱟ ᱫᱚ ᱟᱹᱰᱤ ᱠᱚᱲᱟ ᱟᱹᱪᱩᱨᱚᱜ ᱠᱟᱱᱟ ᱱᱚᱣᱟ ᱩᱰᱟᱹᱜ ᱜᱟᱹᱰᱤ᱾ ᱱᱚᱜᱼᱚ ᱱᱟ ᱵᱩᱨᱩ ᱡᱟᱦᱟᱸ ᱵᱩᱰᱷᱟ ᱨᱟᱬᱟ ᱨᱮᱧᱡᱽ ᱯᱮ ᱧᱮᱞᱮᱫᱼᱟ ᱥᱮ ᱱᱚᱣᱟ ᱢᱮᱯ ᱨᱮ, ᱛᱚ ᱱᱚᱜᱼᱚ ᱱᱟ ᱵᱩᱨᱩ ᱪᱮᱛᱟᱱ ᱪᱮᱛᱟᱱ ᱛᱮ ᱟᱨ ᱱᱚᱣᱟ ᱥᱩᱨ ᱥᱩᱯᱩᱨ ᱛᱮ ᱱᱚᱝᱠᱟ ᱠᱟᱛᱮ ᱟᱹᱪᱩᱨᱚᱜ ᱠᱟᱱᱟ ᱱᱚᱣᱟ ᱡᱟᱢᱫᱟ ᱞᱮᱠᱟᱛᱮ᱾ ᱟᱨ ᱡᱟᱦᱟᱸ ᱟᱞᱮ ᱟᱹᱛᱩ ᱥᱮᱫ ᱛᱟᱨᱟᱱᱟ ᱚᱱᱠᱟᱛᱮ ᱟᱹᱪᱩᱨᱚᱜ ᱠᱟᱱᱟ᱾ ᱟᱨ ᱱᱚᱣᱟ ᱥᱟᱶᱛᱮ ᱱᱚᱣᱟ ᱫᱚ ᱨᱟᱭᱨᱚᱝᱯᱩᱨ ᱞᱮᱠᱟᱛᱮ ᱱᱚᱣᱟ ᱟᱞᱞᱟᱡᱩᱲᱤ ᱛᱮ ᱱᱚᱜᱼᱚ ᱱᱚᱝᱠᱟᱛᱮ ᱥᱮᱱ ᱮᱱᱟ, ᱛᱟᱭᱚᱢ ᱱᱚᱣᱟ ᱟᱥᱱᱟ ᱥᱮᱫ ᱠᱚ, ᱟᱨ ᱪᱮᱫ ᱤᱧ ᱞᱟᱹᱭᱟ, ᱱᱚᱣᱟ ᱡᱷᱚᱨᱟᱰᱤ ᱥᱮᱫ ᱞᱮᱠᱟᱛᱮ ᱟᱹᱪᱩᱨ ᱮᱱᱟ ᱛᱟᱦᱮᱱ ᱮᱱᱟᱝ᱾ ᱟᱨ ᱚᱱᱟ ᱥᱟᱶᱛᱮ ᱱᱚᱜᱼᱚᱭ ᱵᱚᱦᱚᱲᱫᱟ ᱞᱮᱠᱟᱛᱮ ᱟᱹᱪᱩᱨᱚᱜ ᱠᱟᱱᱟ ᱥᱟᱨᱟ ᱜᱷᱟᱹᱲᱤ᱾ ᱛᱚ ᱦᱚᱞᱟ ᱦᱚᱸ ᱱᱚᱝᱠᱟ ᱫᱷᱟᱨᱟ ᱤᱞᱟᱹᱛ ᱠᱟᱛᱮ ᱜᱮ ᱟᱹᱪᱩᱨ ᱮᱱᱟ, ᱱᱚᱣᱟ ᱯᱤᱞᱠᱟᱹ ᱞᱮᱠᱟᱛᱮ᱾ ᱱᱚᱣᱟ ᱵᱷᱳᱨ ᱵᱷᱳᱨᱮ ᱡᱟᱦᱟᱸ ᱱᱚᱜᱼᱚ ᱱᱟ ᱵᱚᱰ ᱵᱤᱞ ᱠᱚᱯᱮ ᱧᱮᱞᱮᱫᱼᱟ ᱥᱮ, ᱱᱚᱝᱠᱟ ᱫᱷᱟᱨᱟᱛᱮ ᱥᱮᱱ ᱮᱱᱟ ᱮᱱᱟᱝ ᱛᱟᱦᱮᱱᱚᱜ᱾ ᱱᱚᱣᱟ ᱪᱮᱛᱟᱱ ᱪᱮᱛᱟᱱ ᱛᱮ ᱛᱟᱭᱚᱢ ᱱᱚᱜᱼᱚ ᱱᱟ ᱡᱟᱦᱟᱸ ᱨᱮᱧᱡᱽ ᱯᱮ ᱧᱮᱞ, ᱱᱚᱜᱼᱚ ᱱᱟ ᱵᱩᱨᱩ ᱥᱮ, ᱱᱚᱜᱼᱚ ᱱᱟ ᱵᱩᱨᱩ ᱠᱚ ᱴᱟᱨᱜᱮᱴ ᱟᱠᱟᱫᱼᱟ᱾ ᱱᱚᱣᱟ ᱵᱩᱨᱩ ᱪᱮᱛᱟᱱ ᱛᱮ ᱥᱮᱱ ᱮᱱᱟ᱾ ᱚᱱᱟ ᱥᱟᱶᱛᱮ ᱚᱱᱟ ᱠᱷᱚᱱ ᱞᱟᱹᱭ ᱟᱯᱮ ᱠᱟᱹᱱᱟᱹᱧ, ᱱᱚᱜᱼᱚᱭ ᱡᱟᱦᱟᱸ ᱱᱚᱜᱼᱚ ᱱᱟ ᱥᱮ, ᱱᱚᱜᱼᱚ ᱱᱟ ᱵᱚᱰ ᱵᱤᱞ, ᱡᱳᱲᱟ ᱵᱚᱰ ᱵᱤᱞ ᱚᱱᱛᱮ ᱥᱮᱱ ᱮᱱᱟ᱾ ᱚᱱᱟ ᱛᱟᱭᱚᱢ ᱟᱫ ᱮᱱᱟ ᱛᱮᱦᱮᱧ ᱫᱚ ᱛᱟᱦᱮᱱᱚᱜ᱾ ᱛᱚ ᱢᱮᱱ ᱡᱤᱱᱤᱥ ᱫᱚ ᱱᱚᱜᱼᱚ ᱱᱟ ᱡᱟᱦᱟᱸ ᱱᱚᱜᱼᱚ ᱱᱟ ᱵᱩᱨᱩ ᱠᱚᱯᱮ ᱧᱮᱞᱮᱫᱼᱟ ᱥᱮ, ᱛᱚ ᱱᱚᱜᱼᱚ ᱱᱟ ᱵᱩᱰᱷᱟ ᱨᱟᱬᱟ ᱨᱮᱧᱡᱽ ᱠᱚ, ᱟᱨ ᱵᱟᱝᱠᱷᱟᱱ ᱱᱚᱜᱼᱚ ᱱᱟ ᱡᱟᱦᱟᱸ ᱵᱚᱰ ᱵᱤᱞ, ᱱᱚᱜᱼᱚ ᱱᱟ ᱵᱚᱰ ᱵᱤᱞ ᱵᱩᱨᱩ ᱠᱚ, ᱱᱚᱜᱼᱚ ᱱᱟ ᱵᱩᱨᱩ ᱠᱚ ᱥᱮ, ᱱᱚᱣᱟ ᱮᱞᱟᱠᱟ ᱨᱮ ᱟᱹᱪᱩᱨᱚᱜ ᱠᱟᱱᱟ ᱰᱷᱮᱨ ᱱᱚᱣᱟ ᱵᱩᱨᱩ ᱪᱮᱛᱟᱱ ᱨᱮ᱾ ᱥᱟᱶᱛᱮ ᱱᱚᱜᱼᱚ ᱱᱚᱛᱮ ᱦᱚᱸ ᱡᱟᱦᱟᱸ ᱯᱮ ᱢᱮᱱᱮᱫᱼᱟ ᱡᱳᱥᱯᱩᱨ ᱥᱮᱫ, ᱱᱚᱜᱼᱚ ᱱᱟ ᱵᱟᱵᱽᱱᱤ ᱢᱟᱣᱩᱱᱴᱮᱱ ᱨᱮᱧᱡᱽ, ᱱᱚᱣᱟ ᱮᱞᱟᱠᱟ, ᱢᱮᱱᱫᱚ ᱱᱚᱣᱟ ᱵᱩᱨᱩ ᱥᱩᱨ ᱥᱩᱨ ᱛᱮᱦᱚᱸ, ᱚᱱᱟ ᱪᱮᱛᱟᱱ ᱛᱮᱦᱚᱸ, ᱟᱨ ᱥᱟᱶᱛᱮ ᱱᱚᱝᱠᱟ ᱱᱚᱣᱟ ᱪᱮᱛᱟᱱ ᱛᱮᱦᱚᱸ ᱥᱮᱱᱚᱜ ᱠᱟᱱᱟ᱾ ᱠᱟᱛᱷᱟ ᱫᱚ ᱱᱤᱭᱟᱹ ᱜᱮ ᱢᱮᱱ ᱥᱟᱱᱟᱧ ᱠᱟᱱᱟ ᱡᱮ ᱥᱮᱫᱟᱭ ᱡᱟᱦᱟᱸ ᱞᱮᱠᱟ ᱜᱤᱫᱤ ᱠᱚᱠᱚ ᱢᱟᱰᱨᱟᱣᱟᱜᱼᱟ ᱪᱮ ᱥᱮᱨᱢᱟ ᱪᱮᱛᱟᱱ ᱛᱮ, ᱥᱮᱨᱢᱟ ᱪᱮᱛᱟᱱ ᱛᱮ ᱡᱟᱦᱟᱸ ᱞᱮᱠᱟ ᱜᱤᱫᱤ ᱠᱚ ᱥᱮᱫᱟᱭ ᱠᱚ ᱢᱟᱰᱨᱟᱜ ᱛᱟᱦᱮᱸᱫ, ᱥᱮ ᱱᱤᱛᱚᱜ ᱚᱱᱠᱟ ᱜᱤᱫᱤ ᱞᱮᱠᱟᱜᱮ ᱱᱚᱣᱟ ᱦᱚᱸ ᱢᱟᱰᱨᱟᱣ ᱵᱟᱲᱟᱭ ᱠᱟᱱᱟ ᱥᱮᱨᱢᱟ ᱪᱮᱛᱟᱱ ᱪᱮᱛᱟᱱ ᱛᱮ᱾ ᱛᱚ ᱟᱨ ᱱᱚᱣᱟ ᱟᱵᱚᱣᱟᱜ ᱵᱩᱨᱩ ᱠᱚᱨᱮᱱᱟᱜ ᱡᱟᱦᱟᱸ ᱛᱤᱱᱟᱹᱜ ᱜᱮ ᱨᱤᱥᱳᱨᱥ ᱠᱚ, ᱢᱤᱱᱟᱨᱟᱞ ᱠᱚ ᱢᱮᱱᱟᱜᱼᱟ ᱥᱮ, ᱛᱚ ᱚᱱᱟ ᱠᱚ ᱥᱚᱨᱵᱷᱮᱭᱮᱫᱼᱟ᱾ ᱡᱩᱫᱤ ᱵᱟᱭ ᱪᱟᱱᱥ ᱜᱟᱹᱞᱛᱤ ᱠᱚᱛᱮ ᱡᱩᱫᱤ ᱢᱮᱲᱦᱮᱫ ᱫᱷᱤᱨᱤ ᱠᱚᱠᱚ ᱧᱟᱢ ᱟᱠᱟᱫ ᱥᱮ, ᱮᱱᱠᱷᱟᱱ ᱴᱟᱰᱮ ᱚᱰᱚᱠ ᱟᱠᱚ ᱯᱩᱨᱟᱹ ᱟᱨ ᱤᱫᱤᱭᱟᱠᱚ, ᱟᱹᱠᱷᱨᱤᱧᱟᱠᱚ᱾ ᱛᱚ ᱠᱟᱛᱷᱟ ᱫᱚ ᱱᱤᱭᱟᱹ ᱜᱮ ᱤᱱᱯᱷᱚᱨᱢᱮᱥᱚᱱ ᱵᱟᱰᱟᱭ ᱦᱚᱪᱚ ᱥᱟᱱᱟᱧ ᱞᱤᱫᱤᱧᱟ ᱛᱟᱦᱮᱱᱚᱜ᱾ ᱛᱚ ᱡᱟᱦᱟᱸᱭ ᱠᱚ ᱡᱩᱫᱤ ᱢᱮᱱᱫᱚ ᱫᱟᱨᱮ ᱫᱷᱤᱨᱤ ᱵᱟᱧᱪᱟᱣ ᱦᱚᱲ ᱠᱚ ᱢᱮᱱᱟᱜ ᱯᱮᱭᱟ, ᱛᱚ ᱟᱨ ᱢᱤᱫ ᱫᱤᱱ ᱱᱚᱣᱟ ᱡᱤᱱᱤᱥ ᱠᱚ ᱥᱟᱵᱫᱷᱟᱱ ᱨᱮ ᱛᱟᱦᱮᱱ ᱯᱮ᱾ ᱛᱚ ᱟᱯᱮᱭᱟᱜ ᱵᱩᱨᱩ ᱠᱚᱨᱮ ᱡᱩᱫᱤ ᱱᱚᱝᱠᱟ ᱚᱰᱚᱠᱚᱜᱼᱟ ᱢᱮᱲᱦᱮᱫ ᱫᱷᱤᱨᱤ ᱠᱚ, ᱮᱱᱠᱷᱟᱱ ᱫᱚᱠᱚ ᱴᱟᱰᱮᱭᱟ ᱟᱨ ᱢᱤᱫ ᱫᱤᱱ, ᱟᱨ ᱠᱚ ᱵᱩᱨᱩ ᱠᱚᱠᱚ ᱪᱷᱤᱛᱤ ᱵᱤᱛᱤ ᱪᱟᱵᱟ ᱠᱟᱜᱼᱟ᱾